ᱡᱮᱜᱮᱛ ᱟᱹᱫᱤᱵᱟᱹᱥᱤ ᱢᱟᱦᱟ ᱦᱤᱞᱳᱜ ᱜᱮ ᱥᱟᱱᱛᱟᱲ ᱥᱟᱶᱛᱟ ᱨᱮ ᱢᱤᱫ ᱢᱩᱦᱤᱢ ᱟᱲᱟᱝ ᱛᱟᱠᱮᱨ ᱮᱱᱟ᱾ ᱡᱟᱦᱟᱸ ᱚᱠᱛᱚ ᱨᱮ ᱟᱹᱫᱤᱵᱟᱹᱥᱤ ᱦᱚᱲ ᱦᱚᱯᱚᱱ ᱟᱹᱫᱤᱵᱟᱹᱥᱤ ᱢᱟᱦᱟ ᱢᱟᱱᱟᱣ ᱟᱠᱷᱲᱟ ᱠᱷᱚᱱ ᱨᱤᱰᱚᱡ ᱨᱚᱰᱚᱡ ᱥᱟᱥᱮᱛ ᱱᱟᱦᱟᱪᱟᱨ ᱵᱤᱨᱩᱫᱽ ᱠᱷᱚᱱ ᱵᱟᱧᱪᱟᱜ ᱰᱟᱦᱟᱨ ᱯᱟᱸᱡᱟᱭ ᱨᱮᱠᱚ ᱮᱠᱨᱟᱲᱚᱜ ᱠᱟᱱᱟ, ᱴᱷᱤᱠ ᱚᱱᱠᱟᱱ ᱚᱠᱛᱚ ᱨᱮ ᱢᱤᱫ ᱥᱚᱲᱚᱠ ᱵᱮᱜᱷᱚᱴᱚᱱ ᱛᱮ ᱟᱨᱮ ᱡᱚᱱᱟ ᱦᱚᱲ ᱦᱚᱯᱚᱱᱟᱜ ᱡᱤᱣᱤ ᱪᱟᱞᱟᱣ ᱮᱱᱟ᱾ ᱯᱚᱪᱷᱤᱢ ᱵᱟᱝᱞᱟ ᱯᱚᱱᱚᱛ ᱵᱤᱨᱵᱷᱩᱢ ᱡᱮᱞᱟ ᱨᱮᱭᱟᱜ ᱨᱟᱢᱯᱩᱨᱦᱟᱴ ᱛᱷᱟᱱᱟ ᱟᱣᱛᱟ ᱨᱮ ᱢᱮᱱᱟᱜ ᱠᱟᱥᱴᱷᱚᱜᱚᱲᱟ ᱯᱚᱧᱪᱟᱭᱮᱛ ᱨᱮᱭᱟᱜ ᱯᱟᱨᱠᱟᱱᱫᱤ ᱟᱛᱳ ᱨᱮᱱ ᱦᱚᱲ ᱠᱟᱱᱟ ᱠᱚ᱾ ᱯᱟᱨᱚᱢᱮᱱ ᱚᱛᱮ ᱢᱟᱦᱟ ᱦᱤᱞᱳᱜ ᱥᱤᱸᱜᱟᱹᱲ ᱚᱠᱛᱮ ᱢᱚᱞᱞᱟᱨᱯᱩᱨ ᱢᱮᱴᱮᱞᱰᱟᱸᱜᱟ ᱢᱳᱲ ᱨᱮ ᱥᱚᱨᱠᱟᱨᱤ ᱵᱟᱥ ᱜᱟᱹᱰᱤ ᱥᱟᱶᱛᱮ ᱚᱴᱳ ᱜᱟᱹᱰᱤ ᱥᱟᱢᱟᱝ ᱫᱟᱯᱨᱟᱢ ᱵᱚᱡᱽᱲᱟᱣ ᱮᱱ ᱠᱷᱟᱱ ᱚᱴᱳ ᱜᱟᱹᱰᱤ ᱨᱮᱱ ᱰᱨᱟᱭᱵᱷᱟᱨ ᱦᱟᱞᱚ ᱟᱨᱮ ᱡᱚᱱᱟ ᱚᱸᱰᱮ ᱜᱮ ᱡᱤᱣᱤ ᱪᱟᱞᱟᱣ ᱮᱱ ᱛᱟᱠᱚᱣᱟ᱾ ᱪᱟᱥ ᱫᱤᱱ ᱦᱚᱲᱟᱜ ᱠᱷᱮᱛ ᱵᱟᱹᱫᱽ ᱨᱮ ᱠᱟᱹᱢᱤ ᱡᱚᱝ ᱱᱩᱠᱩ ᱦᱚᱲ ᱦᱚᱯᱚᱱ ᱫᱚ ᱫᱤᱱᱟᱹᱢ ᱜᱮ ᱫᱤᱱ ᱟᱹᱜᱩ ᱫᱤᱱ ᱡᱚᱢ ᱠᱟᱹᱢᱤ ᱨᱮ ᱞᱟᱹᱜᱤᱭᱟᱹᱣ ᱠᱚ ᱛᱟᱦᱮᱱᱟ᱾ ᱟᱛᱳ ᱚᱲᱟᱜ ᱨᱮ ᱠᱟᱹᱢᱤ ᱵᱟᱹᱱᱩᱜ ᱠᱷᱟᱹᱛᱤᱨ ᱢᱤᱫᱴᱟᱝ ᱥᱟᱱᱛᱟᱲ ᱜᱤᱫᱽᱨᱟᱹ ᱚᱴᱳ ᱜᱟᱹᱰᱤ ᱛᱮ ᱥᱮᱛᱟᱜ ᱨᱮ ᱠᱟᱹᱢᱤ ᱠᱚ ᱩᱰᱩᱝᱚᱜᱼᱟ ᱵᱟᱡᱟᱨ ᱛᱮ ᱟᱨ ᱢᱟᱡᱟᱱ 4 ᱵᱟᱡᱟᱜ ᱚᱲᱟᱜ ᱛᱮᱠᱚ ᱨᱩᱣᱟᱹᱲᱟ᱾ ᱮᱱᱦᱤᱞᱳᱜ ᱚᱲᱟᱜ ᱨᱩᱣᱟᱹᱲᱚᱜ ᱦᱚᱨ ᱨᱮᱜᱮ ᱚᱱᱟ ᱵᱮᱜᱷᱚᱴᱚᱱ ᱫᱚ ᱦᱩᱭ ᱟᱠᱟᱱᱟ᱾ ᱢᱤᱫᱴᱟᱝ ᱟᱛᱳ ᱨᱮᱱ ᱟᱨᱮ ᱡᱚᱱᱟ ᱦᱚᱲ ᱡᱤᱣᱤ ᱪᱟᱞᱟᱣᱮᱱ ᱛᱟᱠᱚ ᱫᱚ ᱚᱱᱟ ᱟᱛᱳ ᱴᱚᱞᱟ ᱯᱟᱲᱟ ᱱᱤᱥᱩᱱ ᱩᱛᱟᱹᱨ ᱟᱠᱟᱱᱟ᱾ ᱫᱩᱠ ᱫᱟᱸᱫᱮ ᱟᱠᱟᱱ ᱦᱚᱲ ᱜᱚᱲᱚ ᱥᱚᱯᱚᱦᱚᱫ ᱞᱟᱹᱜᱤᱫ ᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱚᱱᱫᱳᱯᱟᱫᱽᱫᱷᱟᱭ 2 ᱞᱟᱠᱷ ᱴᱟᱠᱟ ᱠᱟᱛᱮ ᱠᱟᱹᱣᱰᱤ ᱜᱚᱲᱚ ᱥᱚᱯᱚᱦᱚᱫ ᱠᱤᱱ ᱮᱢᱚᱜᱼᱟ ᱢᱮᱱᱛᱮ ᱠᱤᱱ ᱞᱟᱹᱭ ᱥᱚᱫᱚᱨ ᱟᱠᱟᱫᱟ᱾ ᱛᱮᱦᱮᱧ ᱱᱚᱰᱮ ᱯᱟᱨᱠᱟᱱᱫᱤ ᱟᱛᱳ ᱨᱮ ᱱᱚᱰᱮ ᱤᱧ ᱦᱮᱡ ᱟᱠᱟᱱᱟ ᱮᱵᱚᱝ ᱥᱚᱝᱜᱚᱴᱷᱚᱱ ᱠᱷᱚᱡ ᱞᱮ ᱧᱮᱞ ᱠᱮᱫᱟᱞᱮ ᱮᱵᱚᱝ ᱟᱛᱳ ᱦᱚᱲ ᱥᱚᱸᱜᱮ ᱥᱮᱨᱚᱠᱚᱢ ᱜᱟᱞᱢᱟᱨᱟᱣ ᱫᱚ ᱵᱟᱝ ᱦᱩᱭᱩᱜ ᱠᱟᱱᱟ᱾ ᱟᱹᱰᱤ ᱜᱮ ᱫᱩᱠᱠᱷᱚ ᱮᱵᱚᱝ ᱫᱩᱠ ᱨᱮᱱᱟᱜ ᱜᱷᱚᱴᱚᱱᱟ᱾ ᱛᱮᱦᱮᱧ ᱱᱚᱣᱟ ᱫᱩᱠ ᱨᱮᱱᱟᱜ ᱜᱷᱚᱴᱚᱱᱟ ᱥᱟᱶ ᱛᱮᱜᱮ ᱮᱵᱚᱝ ᱩᱱᱠᱩ ᱯᱚᱨᱤᱵᱟᱨ, ᱱᱚᱴᱤ ᱯᱚᱨᱤᱵᱟᱨ ᱨᱮᱱᱟᱜ ᱡᱟ ᱚᱵᱚᱥᱛᱷᱟ, ᱛᱟᱛᱮ ᱥᱚᱝᱜᱚᱴᱷᱚᱱ ᱯᱟᱦᱴᱟ ᱠᱷᱚᱱ ᱥᱮ ᱟᱹᱛᱩ ᱯᱟᱦᱴᱟ ᱠᱷᱚᱱ ᱦᱚᱸ ᱢᱤᱫᱴᱮᱱ ᱫᱟᱹᱵᱤ ᱨᱟᱠᱟᱵ ᱠᱟᱱᱟ ᱡᱮ ᱡᱟᱛᱮ ᱩᱱᱠᱩᱣᱟᱜ ᱠᱚᱨᱢᱚ ᱥᱚᱝᱥᱛᱷᱟᱱ ᱦᱩᱭᱩᱜ ᱢᱟ, ᱠᱟᱹᱢᱤ ᱠᱚ ᱧᱟᱢ ᱢᱟ, ᱟᱨ ᱵᱟᱝᱠᱷᱟᱱ ᱪᱮᱫ ᱠᱚ ᱡᱚᱢᱟ? ᱡᱩᱫᱤ ᱠᱟᱹᱢᱤ ᱥᱚᱨᱠᱟᱨ ᱵᱟᱭ ᱮᱢᱚᱜᱼᱟ, ᱯᱚᱨᱚᱵᱚᱨᱛᱤ ᱠᱷᱮᱛᱨᱮ ᱜᱟᱶᱛᱟ ᱨᱮᱱᱟᱜ ᱥᱚᱝᱜᱚᱴᱷᱚᱱ ᱟᱱᱫᱳᱞᱚᱱ ᱱᱚᱣᱟ ᱤᱫᱤ ᱠᱟᱛᱮ ᱮ ᱮᱦᱚᱵᱟ ᱥᱮ ᱰᱤᱮᱢ ᱴᱷᱮᱱ ᱮ ᱜᱟᱞᱢᱟᱨᱟᱣᱟ᱾ ᱯᱨᱚᱥᱟᱥᱚᱱ ᱥᱚᱸᱜᱮ ᱜᱟᱞᱢᱟᱨᱟᱣᱟ, ᱜᱟᱞᱢᱟᱨᱟᱣ ᱠᱟᱛᱮ ᱢᱟᱱᱟᱣᱟᱭ ᱥᱮ ᱵᱟᱭ ᱢᱟᱱᱟᱣᱟ ᱯᱨᱚᱥᱟᱥᱚᱱᱟᱜ ᱵᱮᱯᱟᱨ, ᱠᱤᱱᱛᱩ ᱥᱚᱝᱜᱚᱴᱷᱚᱱ ᱯᱟᱦᱴᱟ ᱠᱷᱚᱱ ᱢᱤᱫᱴᱮᱱ ᱫᱟᱹᱵᱤ ᱯᱚᱛᱨᱚ ᱛᱤᱦᱤᱧ ᱜᱮ ᱢᱤᱫᱴᱮᱱ ᱮᱢᱚᱜ ᱦᱩᱭᱩᱜᱼᱟ ᱢᱮᱱᱛᱮ ᱥᱚᱝᱜᱚᱴᱷᱚᱱ ᱠᱷᱚᱱ ᱛᱤᱦᱤᱧ ᱞᱟᱹᱭ ᱦᱩᱭᱩᱜ ᱠᱟᱱᱟ᱾ ᱡᱚᱦᱟᱨ ᱜᱮ᱾ ᱱᱤᱦᱟᱹᱛᱤ᱾ ᱦᱳᱭ᱾ ᱟᱪᱪᱷᱟ, ᱟᱞᱮ ᱚᱲᱟᱜ ᱠᱚᱦᱚᱸ ᱛᱚ ᱴᱷᱤᱠ ᱴᱷᱟᱠ ᱜᱮᱭᱟ? ᱦᱚᱸ, ᱚᱱᱟ ᱫᱚ ᱴᱷᱤᱠ ᱴᱷᱟᱠ ᱜᱮᱭᱟ᱾ ᱟᱹᱵᱤᱱᱟᱜ ᱤᱠᱷᱟᱹᱱ ᱚᱠᱟ ᱚᱰᱚᱠᱚᱜᱼᱟ ᱵᱤᱱ, ᱚᱱᱟ ᱟᱹᱵᱤᱱ ᱱᱤᱦᱟᱹᱛᱤ ᱴᱷᱤᱠ ᱛᱮ ᱫᱚᱨᱠᱟᱨ ᱟᱹᱵᱤᱱᱟ᱾ ᱟᱛᱟᱝ ᱮᱫᱼᱟ ᱠᱚ ᱟᱹᱵᱤᱱᱟᱜ ᱛᱤ ᱛᱮ ᱟᱛᱟᱝ ᱫᱚ, ᱤᱠᱷᱟᱹᱱ ᱟᱹᱵᱤᱱ ᱛᱮ ᱥᱚᱡᱽ ᱛᱮ ᱫᱚᱨᱠᱟᱨ ᱟᱹᱵᱤᱱᱟ᱾ ᱦᱳᱭ, ᱚᱱᱟ ᱠᱚ ᱢᱟᱲᱟᱝ ᱪᱮᱫ ᱞᱮᱠᱟ ᱵᱚᱸᱜᱟ ᱚᱱᱠᱟ ᱮᱢ ᱞᱮ ᱮᱱᱟᱝ ᱜᱮ ᱱᱟᱦᱟᱜ ᱚᱱᱟ ᱠᱚᱫᱚ ᱟᱛᱟᱝ᱾ ᱡᱚᱦᱟᱨ, ᱫᱤᱥᱚᱢ ᱯᱮᱲᱟ ᱡᱚᱛᱚ ᱠᱚ ᱡᱚᱦᱟᱨ᱾ ᱱᱚᱣᱟ ᱦᱩᱭᱩᱜ ᱠᱟᱱᱟ ᱳᱰᱤᱥᱟ ᱢᱚᱭᱩᱨᱵᱷᱚᱸᱡᱽ ᱰᱤᱥᱴᱨᱤᱠᱴ ᱠᱚᱯᱛᱤᱯᱚᱫᱟ ᱵᱞᱚᱠ ᱨᱮᱭᱟᱜ ᱟᱹᱛᱩ ᱫᱷᱚᱱᱪᱤᱛᱨᱤ᱾ ᱱᱚᱣᱟ ᱟᱹᱛᱩ ᱫᱷᱚᱱᱪᱤᱛᱨᱤ ᱨᱮ ᱛᱮᱦᱮᱧ ᱟᱹᱛᱩ ᱢᱚᱬᱮ ᱦᱚᱲ, ᱯᱩᱧᱪᱩ ᱯᱚᱸᱰᱮᱛ ᱡᱚᱛᱚ ᱦᱚᱲ ᱠᱚ ᱦᱮᱡ ᱟᱠᱟᱱᱟ᱾ ᱱᱚᱰᱮ ᱛᱮᱦᱮᱧ ᱡᱟᱱᱛᱟᱲ, ᱵᱩᱨᱩ ᱡᱟᱱᱛᱟᱲ ᱵᱚᱸᱜᱟ ᱦᱩᱭᱩᱜ ᱠᱟᱱᱟ᱾ ᱱᱚᱣᱟ ᱵᱩᱨᱩ ᱡᱟᱱᱛᱟᱲ ᱨᱮ ᱟᱠᱚ ᱥᱮᱫᱟᱭ ᱠᱷᱚᱱ ᱥᱚᱛ ᱠᱚ ᱧᱮᱞ ᱟᱠᱟᱫᱼᱟ, ᱚᱱᱟ ᱠᱷᱟᱹᱛᱤᱨ ᱜᱚᱢᱦᱟ ᱢᱟᱲᱟᱝ ᱦᱤᱞᱳᱜ ᱱᱚᱰᱮ ᱟᱠᱚ ᱵᱩᱨᱩ ᱡᱟᱱᱛᱟᱲ ᱠᱚ ᱵᱚᱸᱜᱟᱭᱟ᱾ ᱚᱱᱟ ᱨᱮᱭᱟᱜ ᱦᱩᱭᱩᱜ ᱠᱟᱱᱟ, ᱰᱟᱹᱝᱨᱤ ᱢᱮᱨᱚᱢ ᱵᱮᱥ ᱜᱮᱠᱚ ᱛᱟᱦᱮᱱᱟ, ᱟᱹᱛᱩ ᱫᱤᱥᱚᱢ ᱨᱮ ᱨᱩᱣᱟᱹ ᱦᱟᱹᱥᱩ ᱵᱟᱝ ᱦᱩᱭᱩᱜᱼᱟ, ᱟᱨ ᱵᱟᱹᱫᱽ ᱠᱷᱮᱛ ᱚᱱᱟ ᱠᱚᱨᱮ ᱦᱚᱸ ᱦᱩᱲᱩ ᱠᱚ ᱟᱹᱰᱤ ᱱᱟᱯᱟᱭ ᱜᱮ ᱛᱟᱦᱮᱱᱟ᱾ ᱚᱱᱟ ᱠᱷᱟᱹᱛᱤᱨ ᱚᱱᱟ ᱡᱟᱭᱜᱟ ᱨᱮ ᱟᱹᱞᱤᱧ ᱢᱮᱱᱟᱜ ᱞᱤᱧᱟ᱾ ᱱᱚᱣᱟ ᱫᱚ ᱫᱷᱚᱱᱪᱤᱛᱨᱤ ᱟᱹᱛᱩ, ᱫᱷᱚᱱᱪᱤᱛᱨᱤ ᱟᱹᱛᱩ ᱠᱷᱚᱱ ᱜᱨᱟᱣᱩᱱᱰ ᱡᱤᱨᱳ ᱠᱷᱚᱱ ᱟᱹᱞᱤᱧ ᱜᱮ ᱡᱚᱜᱽᱫᱤᱥ ᱢᱩᱨᱢᱩ, ᱱᱤᱭᱩᱡᱽ ᱥᱟᱱᱛᱟᱞ᱾ ᱦᱩᱭᱩᱜ ᱠᱟᱱᱟ ᱠᱟᱨᱟᱱ ᱵᱩᱨᱩ᱾ ᱟᱹᱛᱩ ᱫᱷᱚᱱᱪᱤᱛᱨᱤ ᱠᱟᱱᱟ᱾ ᱟᱞᱮ ᱛᱷᱟᱱᱟ ᱥᱚᱨᱚᱛ, ᱵᱞᱚᱠ ᱦᱩᱭᱩᱜ ᱠᱟᱱᱟ ᱠᱚᱯᱛᱤᱯᱚᱫᱟ᱾ ᱛᱚ ᱟᱞᱮ ᱱᱚᱜᱼᱚ ᱱᱚᱣᱟ, ᱟᱞᱮ ᱱᱚᱣᱟ ᱵᱩᱨᱩ ᱡᱟᱱᱛᱟᱲ ᱯᱨᱚᱛᱮᱠ ᱵᱚᱨᱥᱚ ᱨᱮ ᱟᱞᱮ ᱜᱚᱢᱦᱟ ᱢᱟᱲᱟᱝ ᱨᱮᱞᱮ ᱵᱚᱸᱜᱟᱭᱟ᱾ ᱛᱚ ᱱᱚᱰᱮ ᱟᱹᱰᱤᱜᱟᱱ ᱥᱚᱛ ᱞᱮ ᱧᱮᱞ ᱟᱠᱟᱫᱼᱟ᱾ ᱥᱚᱛ ᱢᱟᱱᱮ ᱫᱚ ᱱᱚᱜᱼᱚ ᱱᱟ ᱥᱠᱩᱞ ᱨᱮ ᱚᱞ ᱯᱟᱲᱦᱟᱣ, ᱟᱨ ᱱᱚᱜᱼᱚ ᱱᱚᱣᱟ ᱡᱮ ᱱᱚᱜᱼᱚᱭ ᱱᱤᱛᱚᱜ ᱥᱟᱶᱟᱭᱮᱜᱼᱟᱭ ᱫᱟᱜ, ᱫᱟᱜ ᱡᱟᱹᱯᱩᱫ ᱠᱚᱨᱮᱱᱟᱜ ᱱᱚᱣᱟ ᱞᱮ ᱮᱢᱟ ᱠᱚ ᱠᱟᱱᱟ, ᱵᱚᱸᱜᱟ ᱵᱩᱨᱩ᱾ ᱛᱚ ᱟᱞᱮ ᱱᱩᱱᱟᱹᱜ ᱞᱮ ᱩᱯᱠᱟᱹᱨ ᱟᱠᱟᱱᱟ, ᱜᱚᱴᱟ ᱯᱨᱚᱛᱮᱠ ᱤᱭᱟᱹ ᱨᱮ ᱢᱟᱱᱮ ᱵᱟᱰᱟᱭ ᱠᱮᱜᱼᱟ ᱞᱮ ᱫᱟᱜ ᱜᱮ ᱵᱟᱹᱱᱩᱜᱼᱟ, ᱫᱟᱜ ᱜᱮ ᱵᱟᱹᱱᱩᱜᱼᱟ, ᱜᱚᱴᱟ ᱨᱟᱭᱨᱚᱝᱯᱩᱨ ᱠᱚ ᱥᱮᱫ ᱪᱟᱥ ᱠᱚᱠᱚ ᱵᱷᱟᱜᱟᱣ ᱮᱱᱟ᱾ ᱛᱚ ᱱᱚᱰᱮ ᱫᱚ ᱱᱟᱦᱟᱜ ᱱᱚᱜᱼᱚᱭ ᱥᱚᱛ ᱞᱮ ᱧᱮᱞ ᱟᱠᱟᱫ ᱛᱮ ᱱᱚᱰᱮ ᱫᱚᱞᱮ ᱵᱚᱸᱜᱟᱭᱟ᱾ ᱵᱷᱮᱰᱟ ᱞᱮ ᱵᱚᱸᱜᱟ ᱠᱚᱣᱟ, ᱢᱮᱨᱚᱢ ᱞᱮ ᱵᱚᱸᱜᱟ ᱠᱚᱣᱟ, ᱟᱞᱮ ᱥᱚᱛ ᱧᱮᱞ ᱠᱟᱛᱮ ᱚᱱᱟ ᱫᱚᱞᱮ ᱵᱚᱸᱜᱟᱭᱟ ᱯᱨᱚᱛᱮᱠ ᱵᱚᱨᱥᱚ᱾ ᱦᱩᱲᱩ ᱦᱚᱸ ᱵᱟᱭ ᱨᱳᱜᱟᱜ, ᱪᱮᱫ ᱦᱚᱸ ᱵᱟᱝᱟ, ᱢᱟᱱᱮ ᱱᱚᱜᱼᱚᱭ ᱱᱟᱦᱟᱜ ᱦᱩᱲᱩ ᱠᱚ ᱟᱹᱰᱤ ᱡᱤᱭᱟᱹᱲ ᱜᱮ ᱧᱮᱞᱚᱜ ᱠᱟᱱᱟ ᱫᱟᱜ ᱠᱷᱟᱹᱛᱤᱨ ᱛᱮ᱾ ᱟᱞᱮ ᱵᱤᱨ ᱫᱤᱥᱚᱢ ᱦᱚᱲ ᱠᱟᱱᱟᱞᱮ, ᱟᱞᱮ ᱫᱚ ᱵᱚᱸᱜᱟ ᱵᱩᱨᱩ ᱯᱟᱹᱛᱭᱟᱹᱣ ᱫᱚ ᱛᱟᱞᱮ ᱟᱹᱰᱤ ᱜᱟᱱ ᱢᱮᱱᱟᱜᱼᱟ᱾ ᱢᱟᱱᱮ ᱵᱚᱸᱜᱟ ᱵᱩᱨᱩ ᱪᱮᱛᱟᱱ ᱨᱮᱜᱮ ᱟᱞᱮᱭᱟᱜ ᱡᱚᱛᱚ ᱢᱟᱱᱮ ᱦᱩᱭᱩᱜ ᱠᱟᱱᱟ᱾ ᱟᱞᱮ ᱞᱮ ᱡᱩᱫᱤ ᱥᱤᱛᱩᱝ ᱠᱮᱜᱼᱟᱭ, ᱟᱞᱮ ᱛᱚᱣᱟ ᱞᱮ ᱫᱩᱞᱟ, ᱛᱟᱨᱯᱚᱨᱮ ᱨᱩᱢ ᱠᱚᱣᱟᱞᱮ, ᱨᱩᱢ ᱠᱟᱛᱮᱫ ᱚᱸᱰᱮ ᱡᱮᱢᱚᱱ ᱞᱮ ᱠᱩᱞᱤ ᱠᱚᱣᱟ ᱪᱮᱫ ᱞᱮᱠᱟᱨᱮ ᱫᱟᱜ ᱵᱟᱝ ᱦᱤᱡᱩᱜ ᱠᱟᱱᱟ, ᱫᱟᱜ ᱟᱹᱜᱩᱭ ᱯᱮ, ᱚᱱᱟ ᱠᱚ ᱡᱚᱛᱚᱣᱟᱜ ᱞᱮ ᱟᱞᱮ ᱱᱚᱰᱮ ᱞᱮ ᱵᱚᱸᱜᱟᱭᱟ᱾ ᱧᱩᱛᱩᱢ ᱦᱩᱭᱩᱜ ᱠᱟᱱᱟ ᱜᱚᱢᱦᱟ ᱴᱩᱰᱩ᱾ ᱟᱹᱞᱤᱧ ᱱᱚᱣᱟ ᱴᱚᱞᱟ ᱨᱤᱱᱤᱡ ᱢᱟᱹᱡᱷᱤ ᱦᱟᱲᱟᱢ ᱠᱟᱱᱟᱞᱤᱧ᱾ ᱪᱮᱫ ᱯᱮ ᱵᱚᱸᱜᱟᱭᱟ? ᱱᱚᱰᱮ ᱞᱮ ᱵᱚᱸᱜᱟᱭᱮᱫᱼᱟ ᱞᱮ, ᱟᱞᱮ ᱫᱚ ᱵᱩᱨᱩ ᱡᱟᱱᱛᱟᱲ, ᱵᱩᱨᱩ ᱡᱟᱱᱛᱟᱲ ᱞᱮ ᱵᱚᱸᱜᱟᱭᱮᱫᱼᱟ᱾ ᱱᱚᱣᱟ ᱫᱚ ᱟᱞᱮ ᱫᱚ ᱫᱟᱜ ᱠᱚᱨᱮᱱᱟᱜ ᱵᱤᱥᱚᱭ ᱛᱮᱞᱮ ᱵᱚᱸᱜᱟᱭᱮᱫᱼᱟ᱾ ᱡᱚᱛᱚᱣᱟᱜ ᱜᱮ ᱛᱟᱢᱮ ᱫᱟᱜ ᱠᱚ ᱮᱦᱚᱵ ᱠᱟᱛᱮ ᱟᱞᱮ ᱞᱮ ᱵᱚᱸᱜᱟᱭᱮᱫᱼᱟ᱾ ᱱᱚᱣᱟ ᱫᱚ ᱜᱤᱫᱽᱨᱟᱹ ᱠᱚ ᱚᱞᱚᱜ ᱠᱚᱨᱮᱱᱟᱜ ᱠᱚᱦᱚᱸ ᱵᱮᱥ ᱞᱮᱠᱟᱞᱮ ᱯᱟᱹᱛᱭᱟᱹᱣ ᱟᱠᱟᱣᱫᱟ᱾ ᱛᱟᱨᱯᱚᱨᱮ ᱚᱠᱚᱭ ᱠᱚ ᱪᱟᱹᱠᱨᱤ ᱠᱚ ᱵᱟᱠᱚ ᱧᱟᱢᱮᱜᱼᱟ, ᱚᱱᱟ ᱠᱚ ᱵᱟᱠᱷᱨᱟ ᱠᱚᱦᱚᱸ ᱞᱮ ᱵᱚᱸᱜᱟᱭᱮᱫᱼᱟ᱾ ᱟᱨ ᱟᱞᱮ ᱱᱚᱣᱟ ᱱᱤᱦᱟᱹᱛᱤ ᱱᱚᱰᱮ ᱵᱚᱸᱜᱟ ᱫᱚ ᱢᱟᱹᱱᱥᱤᱠ ᱟᱠᱟᱫ ᱠᱷᱟᱱ ᱡᱚᱛᱚᱣᱟᱜ ᱜᱮᱠᱚ ᱜᱟᱱ ᱫᱟᱲᱮᱭᱟᱜᱼᱟ᱾ ᱜᱤᱫᱽᱨᱟᱹ ᱦᱚᱸᱠᱚ ᱯᱟᱥ ᱫᱟᱲᱮᱭᱟᱜ ᱠᱟᱱ ᱜᱮᱭᱟ, ᱠᱤ ᱪᱟᱹᱠᱨᱤ ᱦᱚᱸᱠᱚ ᱧᱟᱢ ᱫᱟᱲᱮᱭᱟᱜ ᱠᱟᱱ ᱜᱮᱭᱟ᱾ ᱚᱱᱟ ᱯᱟᱹᱛᱭᱟᱹᱣ ᱛᱟᱞᱮ ᱢᱮᱱᱟᱜ ᱠᱷᱟᱹᱛᱤᱨ ᱛᱮ᱾ ᱟᱨ ᱱᱚᱣᱟ ᱟᱞᱮ ᱴᱚᱞᱟ ᱢᱟ ᱫᱟᱜ ᱢᱟ ᱛᱤᱥ ᱦᱚᱸ ᱵᱟᱭ ᱢᱟᱨᱚᱜ ᱟᱠᱟᱫ ᱞᱮᱭᱟ᱾ ᱱᱤᱛᱚᱝ ᱢᱟ ᱟᱹᱰᱤ ᱠᱚᱲᱟᱭ ᱫᱟᱜᱮᱜᱼᱟ, ᱛᱮᱦᱮᱧ ᱦᱚᱸ ᱱᱚᱜᱼᱚᱭ ᱡᱷᱚᱢ ᱡᱷᱚᱢᱮ ᱫᱟᱜᱮᱫ ᱜᱮᱭᱟ, ᱟᱨ ᱞᱮ ᱵᱚᱸᱜᱟ ᱞᱮ ᱪᱟᱹᱞᱩ ᱟᱠᱟᱫ ᱜᱮᱭᱟ᱾ ᱟᱹᱞᱤᱧᱟᱜ ᱧᱩᱛᱩᱢ ᱦᱩᱭᱩᱜ ᱠᱟᱱᱟ ᱠᱚᱧᱪᱟ ᱢᱩᱨᱢᱩ, ᱟᱹᱛᱩ ᱫᱷᱚᱱ ᱪᱤᱛᱨᱤ᱾ ᱟᱨ ᱛᱮᱦᱮᱧ ᱟᱞᱮ ᱞᱮ ᱵᱚᱸᱜᱟᱜ ᱠᱟᱱᱟ, ᱡᱮ ᱵᱩᱨᱩ ᱡᱟᱱᱛᱟᱲ ᱞᱮ ᱵᱚᱸᱜᱟᱜ ᱠᱟᱱᱟ᱾ ᱟᱨ ᱵᱷᱮᱰᱟ ᱠᱚ, ᱢᱮᱨᱚᱢ ᱠᱚ, ᱥᱤᱢ ᱠᱚᱞᱮ ᱵᱚᱸᱜᱟ ᱠᱚᱣᱟ᱾ ᱟᱨ ᱱᱚᱣᱟ ᱞᱮ ᱵᱚᱸᱜᱟᱭᱟ ᱡᱮ ᱫᱟᱜ ᱠᱷᱟᱹᱛᱤᱨ, ᱥᱮᱫᱟᱭ ᱠᱷᱚᱱ ᱫᱟᱜ ᱠᱷᱟᱹᱛᱤᱨ ᱞᱮ ᱵᱚᱸᱜᱟ ᱟᱹᱜᱩ ᱟᱠᱟᱫ, ᱯᱟᱹᱛᱭᱟᱹᱣ ᱢᱮᱱᱟᱜᱼᱟ ᱵᱚᱸᱜᱟ ᱵᱩᱨᱩ ᱴᱷᱮᱱ, ᱟᱨ ᱫᱟᱜ ᱠᱷᱟᱹᱛᱤᱨ ᱞᱮ ᱵᱚᱸᱜᱟᱭᱮᱫᱼᱟ᱾ ᱡᱩᱫᱤ ᱵᱟᱭ ᱫᱟᱜᱟ, ᱮᱱᱠᱷᱟᱱ ᱟᱞᱮ ᱱᱚᱰᱮ ᱞᱮ ᱵᱚᱸᱜᱟᱭᱟ, ᱫᱟᱜᱟᱭ᱾ ᱟᱞᱮ ᱤᱱᱟᱹᱜ ᱯᱟᱹᱛᱭᱟᱹᱣ ᱵᱤᱥᱮᱥ ᱢᱮᱱᱟᱜ ᱛᱟᱞᱮᱭᱟ᱾ ᱯᱨᱚᱛᱮᱠ ᱵᱚᱨᱥᱚ ᱜᱚᱢᱦᱟ ᱢᱟᱲᱟᱝ ᱦᱤᱞᱳᱜ ᱞᱮ ᱵᱚᱸᱜᱟᱭᱟ᱾ ᱟᱨ ᱯᱟᱹᱛᱭᱟᱹᱣ ᱢᱮᱱᱟᱜᱼᱟ, ᱱᱚᱰᱮ ᱞᱮ ᱨᱚᱲᱟ ᱢᱟᱹᱱᱥᱤᱠᱟ, ᱡᱮ ᱚᱞᱚᱜ ᱵᱟᱠᱷᱨᱟ ᱠᱚ, ᱪᱟᱹᱠᱨᱤ ᱵᱟᱠᱷᱨᱟ ᱠᱚ, ᱟᱨ ᱤᱛᱭᱟᱫᱤ ᱞᱟᱜᱟᱫ ᱡᱟᱦᱟᱱᱟᱜ ᱵᱤᱱ ᱮᱴᱠᱮᱴᱚᱬᱮ, ᱨᱩᱣᱟᱹ ᱦᱟᱹᱥᱩᱜ ᱵᱟᱠᱷᱨᱟ ᱠᱚᱦᱚᱸ ᱮᱴᱠᱮᱴᱚᱬᱮᱭᱮᱱ ᱠᱷᱟᱱ ᱜᱮᱞᱮ ᱟᱞᱮ ᱱᱚᱰᱮ ᱞᱮ ᱢᱟᱹᱱᱥᱤᱠᱟ᱾